ᱦᱟᱭ ᱭᱩᱴᱩᱵᱽ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱠᱨᱳᱢ ᱵᱨᱟᱣᱡᱟᱨ ᱠᱷᱚᱱᱟᱜ ᱟᱯᱮᱭᱟᱜ ᱪᱮᱱᱮᱞ ᱴᱟᱜ ᱪᱮᱫ ᱞᱮᱠᱟ ᱠᱟᱛᱮ ᱠᱟᱥᱴᱚᱢᱟᱭᱡᱮᱥᱚᱱ ᱟᱯᱮ᱾ ᱠᱟᱥᱴᱚᱢᱟᱭᱡᱮᱥᱚᱱ ᱞᱮᱠᱷᱟᱱ ᱪᱤᱠᱟᱹᱜᱼᱟ ᱡᱮ ᱟᱢᱟᱜ ᱪᱮᱱᱮᱞ ᱞᱳᱜᱳ, ᱪᱮᱱᱮᱞ ᱵᱮᱱᱟᱨ ᱠᱚᱦᱚᱸ ᱧᱮᱞ ᱛᱮᱦᱚᱸ ᱢᱤᱫᱴᱤᱝ ᱵᱮᱥ ᱜᱮ ᱧᱮᱞᱚᱜᱼᱟ᱾ ᱟᱢᱟᱜ ᱪᱮᱱᱮᱞ ᱨᱮ ᱡᱟᱦᱟᱸᱭ ᱜᱮ ᱡᱩᱫᱤ ᱵᱷᱤᱡᱤᱴᱟᱭ ᱡᱮ ᱵᱟᱝᱟ ᱪᱮᱱᱮᱞ ᱨᱮ ᱴᱷᱤᱠ ᱴᱷᱟᱠ ᱠᱟᱛᱮ ᱥᱟᱡᱟᱣ ᱠᱟᱛᱮ, ᱡᱮᱨᱚᱠᱚᱢ ᱢᱤᱫᱴᱤᱝ ᱚᱲᱟᱜ ᱢᱤᱫᱴᱤᱝ ᱛᱮᱭᱟᱨᱟᱢ, ᱚᱲᱟᱜ ᱨᱮ ᱡᱩᱫᱤ ᱴᱷᱤᱠ ᱴᱷᱟᱠ ᱠᱟᱛᱮ ᱵᱟᱝ ᱥᱟᱡᱟᱣ ᱫᱟᱲᱮᱭᱟᱜᱼᱟᱢ, ᱡᱩᱫᱤ ᱮᱢᱱᱤ ᱚᱲᱟᱜ ᱥᱤᱢᱯᱩᱞ ᱫᱟᱲᱟᱝ ᱫᱟᱜ ᱛᱮᱭᱟᱨ ᱠᱟᱜᱼᱟᱢ, ᱛᱟᱦᱚᱞᱮ ᱚᱱᱟ ᱚᱲᱟᱜ ᱴᱟᱜ ᱵᱷᱟᱹᱜᱤ ᱵᱟᱝ ᱧᱮᱞᱚᱜᱼᱟ ᱥᱮ ᱯᱷᱟᱸᱠᱟ ᱯᱷᱟᱸᱠᱟ ᱧᱮᱞᱚᱜᱼᱟ ᱥᱮ ᱯᱷᱟᱸᱠᱟ ᱯᱷᱟᱸᱠᱟ᱾ ᱟᱨ ᱟᱢ ᱡᱩᱫᱤ ᱟᱢᱟᱜ ᱪᱮᱱᱮᱞ, ᱟᱢᱟᱜ ᱚᱲᱟᱜ ᱦᱚᱸ ᱡᱩᱫᱤ ᱥᱟᱡᱟᱣ ᱫᱟᱲᱮᱭᱟᱜᱼᱟᱢ, ᱛᱟᱦᱚᱞᱮ ᱟᱹᱰᱤ ᱧᱮᱞ ᱛᱮᱦᱚᱸ ᱤᱱᱴᱟᱨᱮᱥᱴ ᱟᱨ ᱧᱮᱞ ᱛᱮᱦᱚᱸ ᱵᱷᱟᱹᱜᱤ ᱵᱩᱡᱷᱟᱹᱜᱼᱟ ᱥᱮ᱾ ᱟᱨ ᱡᱟᱦᱟᱸᱭ ᱜᱮ ᱟᱢᱟᱜ ᱵᱷᱤᱰᱤᱭᱳ ᱧᱮᱞ ᱟᱠᱚ, ᱧᱮᱞ ᱠᱟᱛᱮ ᱦᱤᱡᱩᱜ ᱠᱟᱹᱡ ᱥᱟᱞᱟ ᱪᱮᱱᱮᱞ ᱠᱚ ᱵᱷᱟᱹᱜᱤ ᱜᱮᱛᱟᱭᱟ, ᱚᱱᱠᱟ ᱜᱮ ᱚᱲᱟᱜ ᱦᱚᱸ ᱡᱩᱫᱤ ᱚᱱᱠᱟ ᱵᱷᱟᱹᱜᱤ ᱠᱚᱨᱟᱢ, ᱥᱟᱺᱜᱤᱧ ᱠᱷᱚᱱ ᱧᱮᱞ ᱵᱟᱭ, ᱩᱱᱤᱭᱟᱜ ᱫᱚ ᱵᱷᱟᱹᱜᱤ ᱜᱮ ᱠᱚᱨᱟᱣ ᱠᱟᱫᱟᱭ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮᱭᱟᱜ ᱪᱮᱱᱮᱞ ᱵᱮᱱᱟᱨ ᱦᱚᱸ ᱵᱷᱟᱹᱜᱤ ᱠᱟᱛᱮ ᱥᱟᱡᱟᱣ ᱟᱯᱮ, ᱪᱮᱱᱮᱞ ᱵᱮᱱᱟᱨ, ᱪᱮᱱᱮᱞ ᱞᱳᱜᱳ ᱠᱚ ᱞᱟᱜᱟᱣ ᱟᱯᱮ᱾ ᱟᱨ ᱛᱮᱦᱮᱧᱟᱜ ᱵᱷᱤᱰᱤᱭᱳ ᱨᱮ ᱛᱮᱦᱮᱧ ᱥᱮᱬᱟ ᱟᱯᱮ ᱪᱮᱫ ᱞᱮᱠᱟ ᱠᱟᱛᱮ ᱪᱮᱱᱮᱞ ᱞᱳᱜᱳ ᱵᱟ ᱪᱮᱱᱮᱞ ᱵᱮᱱᱟᱨ ᱪᱮᱫ ᱞᱮᱠᱟ ᱠᱟᱛᱮ ᱥᱮᱴ ᱟᱠᱚ, ᱠᱟᱥᱴᱚᱢᱟᱭᱡᱮᱥᱚᱱ ᱟᱠᱚ ᱪᱮᱫ ᱞᱮᱠᱟ ᱠᱟᱛᱮ, ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱢᱤᱫᱴᱤᱝ ᱦᱚᱸ ᱥᱴᱮᱯ ᱵᱟᱝ ᱢᱤᱥ ᱟᱯᱮ, ᱥᱴᱮᱯ ᱵᱟᱭ ᱥᱴᱮᱯ ᱧᱮᱞ ᱯᱮ, ᱟᱥᱟᱭ ᱫᱟᱹᱧ ᱟᱯᱮ ᱵᱩᱡᱽ ᱫᱟᱲᱮᱭᱟᱜᱼᱟ ᱯᱮ᱾ ᱥᱳ ᱯᱷᱨᱮᱱᱰ, ᱟᱯᱮ ᱠᱟᱥᱴᱚᱢᱟᱭᱡᱮᱥᱚᱱ ᱚᱯᱥᱮᱱ ᱨᱮ ᱦᱤᱡᱩᱜ ᱟᱯᱮ, ᱦᱮᱡ ᱠᱟᱛᱮ ᱱᱚᱰᱮ ᱯᱮᱭᱟ ᱚᱯᱥᱮᱱ ᱧᱮᱞ ᱧᱟᱢᱟ ᱯᱮ, ᱞᱮᱟᱣᱩᱴ, ᱵᱨᱮᱱᱰᱤᱝ, ᱵᱮᱥᱤᱠ ᱤᱱᱯᱷᱳ᱾ ᱛᱚ ᱵᱨᱮᱱᱰᱤᱝ ᱨᱮ ᱦᱤᱡᱩᱜ ᱟᱯᱮ, ᱵᱨᱮᱱᱰᱤᱝ ᱨᱮ ᱦᱮᱡ ᱞᱮᱠᱷᱟᱱ ᱜᱮ ᱱᱚᱰᱮ ᱚᱯᱥᱮᱱ ᱧᱮᱞ ᱧᱟᱢᱟ ᱯᱮ ᱞᱳᱜᱳ ᱟᱨ ᱪᱮᱱᱮᱞ ᱵᱮᱱᱟᱨ᱾ ᱮᱵᱟᱨᱮ ᱟᱯᱮ ᱚᱠᱟᱴᱟᱜ ᱞᱟᱜᱟᱭ ᱯᱮ, ᱞᱳᱜᱳ ᱵᱮᱱ ᱞᱟᱜᱟᱭ ᱯᱮ ᱥᱮ ᱵᱮᱱᱟᱨ? ᱤᱧ ᱫᱚ ᱵᱮᱱᱟᱨ ᱤᱧ ᱞᱟᱜᱟᱭᱟ, ᱚᱱᱟ ᱠᱷᱟᱹᱛᱤᱨ ᱛᱮ ᱵᱮᱱᱟᱨ ᱨᱮ ᱠᱞᱤᱠ ᱠᱤᱫᱟᱹᱧ᱾ ᱮᱵᱟᱨᱮ ᱵᱮᱱᱟᱨ ᱨᱮ ᱦᱮᱡ ᱠᱟᱛᱮ ᱱᱚᱰᱮ ᱧᱮᱞ ᱧᱟᱢᱟ ᱯᱮ ᱱᱚᱣᱟ ᱪᱷᱚᱵᱤᱧ ᱦᱟᱛᱟᱣ ᱠᱮᱫᱟ᱾ ᱮᱵᱟᱨᱮ ᱱᱚᱣᱟ ᱪᱷᱚᱵᱤ ᱦᱟᱛᱟᱣ ᱠᱟᱛᱮ ᱱᱚᱰᱮ ᱥᱮᱵᱷ ᱠᱤᱫᱟᱹᱧ᱾ ᱮᱵᱟᱨᱮ ᱱᱚᱰᱮ ᱥᱮᱵᱷ ᱞᱮᱠᱷᱟᱱ ᱜᱮ ᱠᱟᱹᱡ ᱛᱷᱚᱲᱟ ᱥᱟ ᱱᱮᱴ ᱥᱞᱳ ᱜᱮ ᱛᱤᱧᱟ, ᱛᱚ ᱥᱮᱵᱷ ᱠᱤᱫᱟᱹᱧ᱾ ᱥᱮᱵᱷ ᱠᱟᱛᱮ ᱮᱵᱟᱨᱮ ᱱᱚᱰᱮ ᱯᱟᱵᱽᱞᱤᱠ ᱦᱩᱭᱩᱜ ᱛᱟᱯᱮ᱾ ᱮᱵᱟᱨ ᱚᱱᱟ ᱯᱟᱵᱽᱞᱤᱠ ᱞᱮᱠᱷᱟᱱ ᱜᱮ ᱦᱟᱸᱰᱮ ᱚᱴᱳᱢᱮᱴᱤᱠᱞᱤ ᱥᱮᱵᱷᱚᱜᱼᱟ ᱟᱨ ᱯᱟᱵᱽᱞᱤᱥᱚᱜᱼᱟ᱾ ᱱᱚᱝᱠᱟ ᱠᱟᱛᱮ ᱟᱯᱮ ᱟᱯᱮᱭᱟᱜ ᱱᱤᱡᱮᱨᱟᱜ ᱪᱮᱱᱮᱞ ᱵᱮᱱᱟᱨ ᱟᱯᱮ ᱱᱚᱝᱠᱟ ᱠᱟᱛᱮ ᱞᱟᱜᱟᱣ ᱫᱟᱲᱮᱭᱟᱜᱼᱟ ᱯᱮ᱾ ᱤᱧ ᱡᱮᱨᱚᱠᱚᱢ ᱞᱟᱜᱟᱣ ᱠᱤᱫᱟᱹᱧ, ᱵᱩᱡᱽ ᱫᱟᱲᱮᱭᱟᱫᱟ ᱯᱮ? ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾